ᱵᱟᱲᱠᱟᱠᱟᱱᱟ ᱠᱷᱚᱱ ᱟᱫᱽᱨᱟ ᱥᱮᱱᱚᱜ ᱴᱨᱮᱱ ᱛᱮ ᱱᱤᱛᱚᱜ ᱥᱮᱱᱚᱜ ᱞᱟᱹᱜᱤᱫ ᱱᱚᱜᱼᱚᱭ ᱴᱨᱮᱱ ᱴᱤᱠᱤᱴ ᱞᱮ ᱠᱤᱨᱤᱧᱮᱜᱼᱟ᱾ ᱟᱨ ᱤᱱᱟᱹ ᱛᱟᱭᱚᱢ ᱱᱤᱛᱚᱜ ᱴᱨᱮᱱ ᱨᱮᱞᱮ ᱫᱩᱲᱩᱵ ᱟᱠᱟᱱᱟ᱾ ᱟᱨ ᱫᱮᱞᱟ ᱟᱫᱽᱨᱟ ᱦᱟᱸᱜ ᱵᱚᱱ ᱥᱮᱴᱮᱨᱮᱜᱼᱟ᱾ ᱟᱫᱽᱨᱟ ᱠᱷᱚᱱ ᱵᱚᱱ ᱥᱮᱱᱚᱜᱼᱟ ᱢᱤᱨᱜᱤ ᱯᱟᱦᱟᱲᱤ ᱟᱹᱛᱩ᱾ ᱚᱸᱰᱮ ᱫᱚ ᱯᱮᱲᱟ ᱢᱮᱱᱟᱜ ᱠᱚᱣᱟ, ᱵᱟᱯᱞᱟ ᱜᱤᱨᱟᱹ ᱥᱮᱴᱮᱨ, ᱢᱮᱱᱫᱚ ᱢᱤᱨᱜᱤ ᱯᱟᱦᱟᱲᱤ ᱟᱹᱛᱩ ᱨᱮᱭᱟᱜ ᱪᱮᱫ ᱞᱮᱠᱟ ᱱᱟᱡᱟᱨᱟ ᱢᱮᱱᱟᱜᱼᱟ, ᱚᱸᱰᱮᱱᱟᱜ ᱫᱮᱞᱟ ᱵᱚᱱ ᱧᱮᱞᱟ᱾ ᱧᱮᱞ ᱟᱹᱜᱩ ᱦᱩᱭ ᱟᱠᱟᱱᱟ ᱠᱩᱞᱦᱤ ᱫᱷᱟᱨᱮ ᱨᱮ ᱦᱩᱲᱩ ᱵᱟᱸᱫᱤ, ᱠᱩᱞᱦᱤ ᱟᱲᱮ ᱨᱮ ᱦᱩᱲᱩ ᱵᱟᱸᱫᱤ᱾ ᱟᱫᱚ ᱦᱩᱲᱩ ᱵᱟᱸᱫᱤ ᱪᱮᱫᱟᱜ ᱠᱩᱞᱦᱤ ᱫᱷᱟᱨᱮ ᱨᱮ ᱢᱮᱱᱟᱜᱼᱟ, ᱚᱱᱟ ᱦᱟᱸᱜ ᱱᱚᱣᱟ ᱵᱷᱤᱰᱤᱭᱳ ᱨᱮᱫᱚ ᱵᱚᱱ ᱧᱮᱞᱟ᱾ ᱛᱚᱵᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱡᱟᱦᱟᱸ ᱱᱚᱣᱟ ᱵᱮᱝᱜᱚᱞ ᱫᱤᱥᱚᱢ ᱨᱮ ᱡᱟᱦᱟᱸ ᱵᱚᱱ ᱧᱮᱞᱮᱜᱼᱟ, ᱱᱚᱣᱟ ᱫᱚ ᱦᱟᱸᱜ ᱠᱩᱞᱦᱤ ᱠᱟᱱᱟ ᱟᱨ ᱵᱟᱱᱟᱨ ᱫᱷᱟᱨᱮ ᱛᱮ ᱚᱲᱟᱜ ᱢᱮᱱᱟᱜᱼᱟ᱾ ᱟᱨ ᱱᱚᱜᱼᱚᱭ ᱠᱩᱞᱦᱤ ᱫᱷᱟᱨᱮ ᱨᱮᱜᱮ ᱵᱟᱸᱫᱤ ᱢᱩᱨᱟᱹᱭ ᱱᱚᱰᱮ ᱵᱚᱱ ᱧᱮᱞ ᱧᱟᱢᱮᱜᱼᱟ᱾ ᱟᱨ ᱱᱚᱣᱟ ᱠᱚᱫᱚ ᱦᱟᱸᱜ, ᱱᱚᱣᱟ ᱵᱟᱸᱫᱤ ᱢᱩᱨᱟᱹᱭ ᱫᱚ ᱢᱟᱦᱤᱞᱟ ᱢᱚᱱᱰᱚᱞ ᱡᱟᱦᱟᱸ ᱜᱨᱩᱯ ᱠᱚ ᱪᱟᱞᱟᱣᱮᱜᱼᱟ, ᱚᱱᱟ ᱜᱨᱩᱯ ᱨᱮᱭᱟᱜ ᱠᱟᱱᱟ᱾ ᱟᱫᱚ ᱡᱟᱦᱟᱸᱭ ᱨᱮᱸᱜᱮᱡ ᱠᱚᱨᱮ ᱦᱚᱲ, ᱡᱟᱦᱟᱸᱭᱟᱜ ᱡᱚᱢᱟᱜ ᱨᱮ ᱚᱵᱷᱟᱵᱽ ᱯᱟᱲᱟᱣ ᱞᱮᱱᱠᱷᱟᱡ, ᱟᱫᱚ ᱱᱚᱣᱟ ᱵᱟᱸᱫᱤ ᱦᱩᱲᱩ ᱠᱚ ᱮᱢᱟ ᱠᱚᱣᱟ᱾ ᱮᱴᱟᱜ ᱫᱤᱥᱚᱢ ᱠᱚᱨᱮ ᱦᱚᱸᱯᱮ ᱧᱮᱞᱮᱜᱼᱟ, ᱟᱯᱮ ᱫᱤᱥᱚᱢ ᱨᱮ ᱱᱤᱝᱠᱟ ᱦᱩᱲᱩ ᱵᱟᱸᱫᱤ ᱥᱮ ᱱᱚᱣᱟ ᱢᱩᱨᱟᱹᱭ ᱠᱚ ᱫᱚᱦᱚᱣᱟᱜ ᱜᱮᱭᱟ ᱥᱮ ᱵᱟᱠᱚ ᱫᱚᱦᱚᱭᱮᱜᱼᱟ, ᱠᱚᱢᱮᱱᱴ ᱵᱚᱠᱥ ᱨᱮ ᱚᱞ ᱠᱟᱛᱮ ᱵᱟᱲᱟᱭ ᱦᱚᱪᱚᱧ ᱯᱮ᱾ ᱢᱟ ᱮᱱᱠᱷᱟᱡ ᱫᱮᱞᱟ ᱥᱩᱨ ᱧᱚᱜ ᱠᱟᱛᱮ ᱵᱚᱱ ᱧᱮᱞᱟ ᱱᱚᱣᱟ ᱵᱟᱸᱫᱤ ᱡᱟᱦᱟᱸ ᱢᱩᱨᱟᱹᱭ᱾ ᱡᱟᱦᱟᱸ ᱱᱚᱜᱼᱚᱭ ᱵᱚᱱ ᱧᱮᱞᱮᱜᱼᱟ, ᱯᱨᱚᱛᱮᱠ ᱵᱚᱪᱷᱚᱨ ᱜᱮ ᱱᱚᱜᱼᱚ ᱱᱚᱝᱠᱟ ᱦᱟᱸᱜ ᱡᱟᱦᱟᱸ ᱠᱚ ᱵᱮᱫᱷᱟᱣ ᱠᱟᱜᱼᱟ, ᱱᱚᱰᱮ ᱪᱚᱵᱩᱛᱨᱟ ᱞᱮᱠᱟ ᱠᱚ ᱵᱮᱱᱟᱣ ᱠᱟᱜᱼᱟ᱾ ᱟᱨ ᱱᱚᱜᱼᱚᱭ ᱞᱟᱝ ᱢᱟᱨᱟᱝ ᱜᱚᱴᱮᱡ ᱱᱚᱰᱮ ᱵᱚᱥᱛᱟ, ᱚᱱᱟ ᱵᱚᱥᱛᱟ ᱨᱮ ᱵᱮᱫᱷᱟ ᱠᱚ ᱮᱥᱮᱫ ᱟᱠᱟᱫ ᱠᱚ ᱵᱚᱲ ᱛᱮ, ᱟᱨ ᱪᱮᱛᱟᱱ ᱥᱮᱫ ᱠᱷᱚᱱ ᱱᱚᱜᱼᱚᱭ ᱠᱚ ᱫᱟᱵ ᱟᱠᱟᱫᱼᱟ᱾ ᱟᱫᱚ ᱱᱚᱣᱟ ᱨᱮᱫᱚ ᱦᱩᱲᱩ ᱢᱮᱱᱟᱜᱼᱟ᱾ ᱟᱨ ᱱᱚᱣᱟ ᱦᱩᱲᱩ ᱫᱚ ᱡᱟᱦᱟᱸ ᱢᱟᱦᱤᱞᱟ ᱢᱚᱱᱰᱚᱞ ᱜᱨᱩᱯ, ᱱᱚᱣᱟ ᱢᱟᱦᱤᱞᱟ ᱢᱚᱱᱰᱚᱞ ᱜᱨᱩᱯ ᱢᱮᱢᱵᱟᱨ ᱠᱚᱣᱟᱜ ᱡᱟᱦᱟᱸᱭ ᱟᱱᱟᱴ ᱡᱚᱢ ᱧᱩ ᱦᱩᱭ ᱞᱮᱱ ᱠᱷᱟᱡ, ᱟᱫᱚ ᱩᱱᱠᱩ ᱥᱮ ᱚᱱᱠᱟᱱ ᱦᱚᱲ ᱠᱚ ᱜᱚᱲᱚ ᱟᱠᱚ ᱠᱟᱱᱟ᱾ ᱢᱟ ᱮᱱᱠᱷᱟᱱ ᱱᱚᱜᱼᱚᱭ ᱵᱚᱱ ᱧᱮᱞ ᱠᱮᱜᱼᱟ᱾ ᱱᱚᱣᱟ ᱧᱮᱞᱚᱜᱚᱜ ᱠᱟᱱᱟ, ᱱᱚᱣᱟ ᱫᱚ ᱪᱮᱫ ᱠᱟᱱᱟ? ᱱᱚᱣᱟ ᱫᱚ ᱜᱨᱩᱯ ᱠᱷᱚᱡ ᱠᱟᱱᱟ᱾ ᱚᱠᱟ ᱜᱨᱩᱯ ᱠᱷᱚᱡ? ᱚᱱᱟ ᱫᱚ, ᱦᱮᱸ, ᱢᱚᱦᱤᱞᱟ ᱠᱚ ᱮᱱᱛᱮᱫ᱾ ᱢᱚᱦᱤᱞᱟ ᱜᱨᱩᱯ ᱪᱟᱞᱟᱜ ᱠᱟᱱᱟ, ᱢᱚᱦᱤᱞᱟ ᱢᱚᱱᱰᱚᱞ ᱜᱨᱩᱯ᱾ ᱦᱮᱸ, ᱦᱮᱸ, ᱚᱱᱟ᱾ ᱛᱚ ᱱᱚᱰᱮ ᱫᱚ ᱢᱚᱦᱤᱞᱟ ᱢᱚᱱᱰᱚᱞ ᱜᱨᱩᱯ ᱡᱟᱦᱟᱸ ᱫᱤᱫᱤ ᱛᱟᱠᱚ ᱠᱚ ᱪᱟᱞᱟᱣᱮᱫᱼᱟ, ᱜᱚᱜᱚ ᱛᱟᱠᱚ ᱠᱚ ᱪᱟᱞᱟᱣᱮᱫᱼᱟ, ᱩᱱᱠᱩ ᱠᱚᱣᱟᱜ ᱠᱟᱱᱟ, ᱦᱮᱸ ᱥᱮ? ᱦᱮᱸ, ᱦᱮᱸ᱾ ᱟᱫᱚ ᱱᱚᱣᱟ ᱨᱮ ᱛᱤᱱᱟᱹᱜ ᱜᱟᱱ ᱜᱨᱩᱯ ᱢᱮᱱᱟᱜ ᱠᱚᱣᱟ? ᱱᱚᱣᱟ ᱨᱮ 20 ᱡᱚᱱ ᱢᱮᱱᱟᱜ ᱠᱚᱣᱟ᱾ ᱱᱚᱣᱟ ᱨᱮᱫᱚ ᱪᱮᱫ ᱢᱮᱱᱟᱜᱼᱟ? ᱦᱩᱲᱩ᱾ ᱦᱩᱲᱩ᱾ ᱱᱚᱜᱼᱚᱭ ᱵᱚᱱ ᱵᱟᱲᱟᱭ ᱠᱮᱜᱼᱟ ᱡᱟᱦᱟᱸ ᱱᱚᱣᱟ ᱵᱟᱸᱫᱤ, ᱡᱟᱦᱟᱸ ᱢᱩᱨᱟᱹᱭ, ᱱᱚᱣᱟ ᱫᱚ ᱱᱟᱦᱟᱜ ᱢᱚᱦᱤᱞᱟ ᱢᱚᱱᱰᱚᱞ ᱜᱨᱩᱯ ᱠᱚ ᱪᱟᱞᱟᱣᱮᱜᱼᱟ᱾ ᱟᱨ ᱱᱚᱣᱟ ᱢᱚᱦᱤᱞᱟ ᱢᱚᱱᱰᱚᱞ ᱜᱨᱩᱯ ᱨᱮᱭᱟᱜ ᱠᱟᱱᱟ᱾ ᱟᱯᱮᱭᱟᱜ ᱜᱨᱩᱯ ᱧᱩᱛᱩᱢ ᱫᱚ ᱪᱮᱫ ᱠᱟᱱᱟ? ᱦᱳᱭ, ᱟᱞᱮᱭᱟᱜ ᱜᱨᱩᱯ ᱢᱤᱫᱴᱮᱡ ᱢᱮᱱᱟᱜᱼᱟ ᱢᱤᱨᱜᱤ ᱯᱟᱦᱟᱲᱤ ᱟᱹᱫᱤᱵᱟᱹᱥᱤ ᱢᱟᱨᱥᱟᱞ ᱜᱨᱩᱯ᱾ ᱟᱹᱫᱤᱵᱟᱹᱥᱤ ᱢᱟᱨᱥᱟᱞ ᱜᱨᱩᱯ᱾ ᱟᱨ ᱢᱤᱫᱴᱮᱡ ᱢᱤᱨᱜᱤ ᱯᱟᱦᱟᱲᱤ ᱟᱹᱫᱤᱵᱟᱹᱥᱤ ᱥᱤᱨᱡᱚᱱ ᱜᱨᱩᱯ᱾ ᱥᱟᱱᱟᱢ ᱜᱨᱩᱯ ᱨᱮᱜᱮ ᱱᱤᱝᱠᱟ ᱢᱩᱨᱟᱹᱭ ᱯᱮ ᱵᱮᱱᱟᱣ ᱟᱠᱟᱫ ᱠᱟᱱᱟ? ᱦᱮᱸ, ᱟᱞᱮ ᱱᱚᱣᱟ ᱨᱮᱫᱚ ᱵᱟᱨᱭᱟ ᱦᱮᱱᱟᱜᱼᱟ, ᱟᱨ ᱦᱟᱱᱟ ᱢᱩᱪᱟᱹᱫ ᱥᱮᱫ ᱟᱨ ᱢᱤᱫᱴᱮᱡ ᱢᱮᱱᱟᱜᱼᱟ᱾ ᱛᱚ ᱱᱚᱣᱟ ᱢᱤᱫᱴᱟᱜ ᱜᱨᱩᱯ ᱨᱮᱭᱟᱜ ᱠᱟᱱᱟ ᱥᱮ ᱵᱟᱨᱭᱟ ᱜᱨᱩᱯ ᱢᱮᱥᱟ? ᱵᱟᱨᱭᱟ ᱜᱨᱩᱯ ᱨᱮᱭᱟᱜ᱾ ᱛᱮ ᱡᱟᱦᱟᱸᱭ ᱠᱚᱣᱟᱜ ᱴᱟᱠᱟ ᱯᱩᱭᱥᱟᱹ ᱨᱮᱭᱟᱜ ᱟᱱᱟᱴ ᱦᱩᱭ ᱞᱮᱱᱠᱷᱟᱱ ᱩᱱᱠᱩ ᱦᱚᱸᱯᱮ ᱜᱚᱲᱚ ᱟᱠᱚᱣᱟ? ᱦᱮᱸ, ᱩᱱᱠᱩ ᱦᱚᱸᱞᱮ ᱜᱚᱲᱚ ᱟᱠᱚᱣᱟ᱾ ᱟᱪᱪᱷᱟ, ᱟᱪᱪᱷᱟ᱾ ᱡᱩᱫᱤ ᱠᱚ ᱢᱮᱱᱟ, "ᱟᱞᱮ ᱱᱤᱱᱟᱹᱜ ᱥᱮ ᱱᱤᱱᱟᱹᱜ ᱫᱚᱨᱠᱟᱨ, ᱛᱮᱦᱮᱧ ᱫᱩᱠ ᱨᱤᱧ ᱯᱟᱲᱟᱣ ᱟᱠᱟᱱᱟ", ᱩᱱ ᱥᱚᱢᱚᱭ ᱵᱳᱭ ᱠᱷᱚᱱ ᱛᱩᱞᱟᱹᱣ ᱠᱟᱛᱮ ᱞᱮ ᱯᱚᱭᱥᱟ ᱞᱮ ᱮᱢᱟᱭᱟ᱾ ᱟᱨ ᱚᱱᱟᱨᱮ ᱡᱟᱦᱟᱸ ᱤᱱᱴᱟᱨᱮᱥᱴ ᱨᱮᱴ ᱪᱮᱫ ᱞᱮᱠᱟ ᱯᱮ ᱮᱢᱟ ᱠᱚᱣᱟ? ᱚᱱᱟ ᱫᱚ ᱟᱞᱮ ᱫᱚ ᱥᱩᱫ ᱫᱚ ᱥᱮᱭᱟᱨ ᱨᱮᱱ ᱫᱚ ᱠᱚᱢ ᱥᱩᱫ ᱛᱮᱜᱮ ᱞᱮ ᱮᱢᱟ ᱠᱚᱣᱟ᱾ ᱦᱮᱸ, ᱮᱴᱟᱜ ᱦᱚᱲ ᱦᱚᱸᱯᱮ ᱮᱢᱟ ᱠᱚᱣᱟ ᱥᱮ? ᱦᱮᱸ, ᱮᱴᱟᱜ ᱦᱚᱲ ᱦᱚᱸ ᱞᱮ ᱮᱢᱟᱭᱟ, ᱩᱱᱤ ᱫᱚ ᱠᱤᱪᱷᱩ ᱱᱟᱥᱮᱱᱟᱜ ᱵᱟᱹᱲᱛᱤ ᱧᱚᱜ᱾ ᱥᱟᱱᱟᱢ ᱟᱹᱛᱩ ᱨᱮᱜᱮ ᱱᱤᱝᱠᱟ ᱢᱚᱦᱤᱞᱟ ᱜᱨᱩᱯ ᱪᱟᱞᱟᱜ ᱠᱟᱱᱟ? ᱦᱮᱸ, ᱦᱮᱸ᱾ ᱪᱮᱫ ᱧᱩᱛᱩᱢ ᱦᱟᱸᱜ ᱟᱢᱟᱜ ᱫᱚ? ᱤᱧᱟᱹᱜ ᱫᱚ ᱢᱚᱧᱡᱩᱫᱮᱵᱤ ᱦᱟᱸᱥᱫᱟ᱾ ᱢᱚᱧᱡᱩᱫᱮᱵᱤ ᱦᱟᱸᱥᱫᱟ᱾ ᱱᱚᱣᱟ ᱫᱚ ᱪᱮᱫ ᱟᱹᱛᱩ ᱯᱮ ᱢᱮᱛᱟᱜᱼᱟ? ᱢᱤᱨᱜᱤ ᱯᱟᱦᱟᱲᱤ᱾ ᱢᱤᱨᱜᱤ ᱯᱟᱦᱟᱲᱤ᱾ ᱢᱤᱨᱜᱤ᱾ ᱢᱤᱨᱜᱤ ᱯᱟᱦᱟᱲᱤ ᱢᱟᱱᱮ ᱪᱮᱛᱟᱱ ᱢᱤᱨᱜᱤ, ᱪᱟᱹᱨ ᱯᱟᱲᱟᱜᱼᱟ ᱢᱤᱨᱜᱤ ᱯᱟᱦᱟᱲᱤ᱾ ᱪᱮᱛᱟᱱ ᱢᱤᱨᱜᱤ᱾ ᱛᱚ ᱱᱚᱣᱟ ᱢᱤᱨᱜᱤ ᱯᱟᱦᱟᱲᱤ ᱨᱮ, ᱱᱚᱣᱟ ᱟᱯᱮ ᱟᱹᱛᱩ ᱨᱮ ᱮᱠᱮᱱ ᱥᱟᱱᱛᱟᱲ ᱢᱮᱱᱟᱜ ᱵᱚᱣᱟ ᱥᱮ ᱫᱤᱠᱩ? ᱦᱮᱸ, ᱱᱚᱸᱰᱮ ᱫᱚ ᱥᱟᱱᱛᱟᱲ ᱢᱮᱱᱟᱜ ᱞᱮᱭᱟ᱾ ᱥᱟᱱᱛᱟᱲ ᱨᱮᱫᱚ ᱪᱤᱞᱤ ᱯᱟᱹᱨᱤᱥ ᱠᱚ? ᱟᱞᱮ ᱡᱚᱛᱚ ᱜᱮ ᱢᱮᱥᱟ ᱢᱮᱱᱟᱜ ᱞᱮᱭᱟ, ᱢᱮᱱᱟᱜ ᱞᱮᱭᱟ ᱴᱩᱰᱩ, ᱢᱩᱨᱢᱩ, ᱦᱟᱸᱥᱫᱟ, ᱦᱮᱢᱵᱨᱚᱢ, ᱪᱟᱹᱨᱴᱤ ᱜᱮ ᱢᱮᱱᱟᱜ ᱞᱮᱭᱟ᱾ ᱟᱨ ᱵᱮᱝᱜᱚᱞ ᱫᱤᱥᱚᱢ ᱨᱮᱭᱟᱜ ᱱᱚᱜᱼᱚ ᱱᱚᱝᱠᱟ ᱢᱚᱦᱤᱞᱟ ᱢᱚᱱᱰᱚᱞ ᱜᱨᱩᱯ ᱦᱚᱛᱮ ᱛᱮᱠᱚ ᱪᱟᱞᱟᱣᱮᱫᱼᱟ᱾ NGO ᱨᱮᱭᱟᱜ ᱱᱚᱣᱟ ᱫᱚ ᱢᱟᱨᱜᱚᱫᱚᱨᱥᱚᱱ ᱠᱟᱱᱟ, ᱡᱟᱦᱟᱸ ᱩᱱᱠᱩᱣᱟᱜ ᱞᱮᱠᱟᱛᱮ ᱡᱟᱦᱟᱸ ᱜᱮ ᱡᱟᱦᱟᱸᱭᱟᱜ ᱟᱱᱟᱴ ᱦᱩᱭ ᱞᱮᱱᱠᱷᱟᱱ ᱩᱱᱠᱩ ᱠᱚ ᱜᱚᱲᱚ ᱟᱠᱚᱣᱟ, ᱡᱚᱢ ᱧᱩ ᱨᱮᱦᱚᱸ ᱟᱨ ᱴᱟᱠᱟ ᱯᱩᱭᱥᱟᱹ ᱠᱚᱨᱮ ᱦᱚᱸ ᱟᱨ ᱴᱷᱤᱠ ᱛᱮᱦᱚᱸ᱾ ᱯᱟᱲᱟᱣ ᱠᱟᱱᱟ, ᱚᱠᱚᱭᱴᱟᱜ ᱡᱩᱫᱤ ᱢᱮᱱᱟ, "ᱤᱧ ᱱᱤᱱᱟᱹᱜ ᱜᱟᱱ ᱥᱟᱦᱟᱡᱽᱡᱚᱧ ᱯᱮ", ᱛᱟᱨᱯᱚᱨᱮ ᱮᱢᱟ ᱫᱮ ᱜᱮᱞᱮ ᱛᱩᱞᱟᱹᱣ ᱠᱟᱛᱮ᱾ ᱢᱟ ᱮᱱᱠᱷᱟᱱ ᱱᱚᱜᱼᱚᱭ ᱵᱮᱝᱜᱚᱞ ᱫᱤᱥᱚᱢ ᱨᱮ ᱦᱮᱡ ᱠᱟᱛᱮ ᱱᱚᱣᱟ ᱠᱚ ᱩᱫᱩᱜ ᱥᱚᱫᱚᱨ ᱦᱩᱭᱩᱜ ᱠᱟᱱᱟ᱾ ᱟᱹᱨᱥᱤ ᱟᱦᱞᱟ ᱤᱭᱩᱴᱩᱵᱽ ᱪᱮᱱᱮᱞ ᱡᱟᱦᱟᱸᱭ ᱠᱚᱯᱮ ᱧᱮᱞᱮᱜᱼᱟ, ᱡᱟᱦᱟᱸᱭ ᱠᱚ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱠᱟᱛᱟ ᱵᱚᱱ ᱯᱮ᱾ ᱟᱨ ᱫᱤᱥᱚᱢ ᱨᱮᱭᱟᱜ ᱠᱷᱚᱵᱚᱨ ᱧᱮᱞ ᱞᱟᱹᱜᱤᱫ ᱛᱮ ᱚᱱᱠᱟᱜᱮ ᱱᱟᱣᱟ ᱱᱟᱣᱟ ᱠᱟᱛᱷᱟ ᱥᱮ ᱱᱟᱣᱟ ᱱᱟᱣᱟ ᱵᱷᱤᱰᱤᱭᱳ ᱠᱚ ᱵᱚᱱ ᱧᱟᱢ ᱢᱟ, ᱚᱱᱟ ᱠᱷᱟᱹᱛᱤᱨ ᱥᱟᱱᱟᱢ ᱠᱚ ᱪᱮᱱᱮᱞ ᱡᱟᱦᱟᱸᱭ ᱵᱟᱝᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱠᱟᱛᱟ ᱵᱚᱱ ᱯᱮ᱾ ᱥᱟᱱᱟᱢ ᱠᱚ ᱡᱚᱦᱟᱨ᱾ ᱵᱟᱹᱧ ᱵᱟᱲᱟᱭ ᱫᱚ ᱤᱧ ᱫᱚ᱾ ᱵᱟᱹᱧ ᱵᱟᱲᱟᱭᱟ, ᱪᱮᱫᱟᱜ ᱚᱱᱠᱟ ᱫᱚ᱾ ᱛᱚ ᱟᱵᱚ ᱡᱟᱦᱟᱸ ᱱᱚᱰᱮ ᱥᱮᱱᱴᱟᱨ ᱠᱟᱱᱟ ᱵᱚᱱ ᱟᱨ ᱥᱟᱱᱛᱟᱲ ᱟᱹᱛᱩ ᱠᱟᱱᱟ, ᱟᱹᱰᱤ ᱜᱟᱱ ᱡᱟᱦᱟᱸ ᱱᱤᱛᱚᱜ ᱵᱚᱱ ᱧᱮᱞᱮᱜᱼᱟ, ᱫᱷᱚᱨᱚᱢ ᱨᱮᱭᱟᱜ ᱠᱚ ᱪᱟᱨᱪᱟᱭᱟ ᱦᱚᱲ᱾ ᱡᱟᱦᱟᱸ ᱵᱮᱝᱜᱚᱞ ᱨᱮᱫᱚ ᱧᱮᱞᱚᱜᱚᱜ ᱠᱟᱱᱟ ᱥᱟᱹᱨᱤ ᱫᱷᱚᱨᱚᱢ, ᱟᱨ ᱠᱤᱪᱷᱩ ᱜᱟᱱ ᱦᱚᱲ ᱫᱚ ᱥᱟᱨᱱᱟ ᱫᱷᱚᱨᱚᱢ᱾ ᱛᱚ ᱱᱚᱰᱮ ᱫᱚ ᱚᱠᱟ ᱫᱷᱚᱨᱚᱢ ᱢᱮᱱᱛᱮ ᱵᱚᱱ ᱢᱟᱱᱟᱣᱮᱫᱼᱟ? ᱢᱟ ᱞᱟᱹᱭ ᱛᱟᱞᱟᱝ ᱢᱮ᱾ ᱪᱮᱫ ᱫᱷᱚᱨᱚᱢ? ᱥᱟᱹᱨᱤ ᱫᱷᱚᱨᱚᱢ ᱥᱮ ᱥᱟᱨᱱᱟ ᱫᱷᱚᱨᱚᱢ? ᱟᱢ ᱞᱟᱹᱭ ᱛᱟᱞᱟᱝ ᱢᱮᱥᱮ, ᱪᱮᱫ ᱫᱷᱚᱨᱚᱢ ᱵᱚᱱ ᱢᱟᱱᱟᱣᱮᱫᱼᱟ? ᱥᱟᱹᱨᱤ ᱫᱷᱚᱨᱚᱢ, ᱥᱟᱨᱱᱟ ᱫᱷᱚᱨᱚᱢ ᱥᱮ ᱦᱤᱱᱫᱩ ᱫᱷᱚᱨᱚᱢ? ᱥᱟᱹᱨᱤ ᱫᱷᱚᱨᱚᱢ ᱜᱮ᱾ ᱥᱟᱹᱨᱤ ᱫᱷᱚᱨᱚᱢ ᱜᱮ᱾ ᱦᱮᱸ, ᱡᱟᱦᱟᱸ ᱠᱟᱱ ᱛᱟᱵᱚᱱᱟ᱾ ᱢᱟᱱᱮ ᱱᱚᱣᱟ ᱛᱚ ᱱᱚᱜᱼᱚ ᱱᱚᱝᱠᱟ ᱜᱮ ᱤᱭᱟᱹ ᱦᱩᱭᱩᱜ ᱠᱟᱱᱟ, ᱚᱠᱚᱭ ᱢᱮᱱᱫᱟ ᱥᱟᱹᱨᱤ, ᱚᱠᱚᱭ ᱢᱮᱱᱫᱟ ᱥᱟᱨᱱᱟ᱾ ᱦᱮᱸ? ᱦᱮᱸ, ᱛᱚ ᱚᱠᱚᱨ ᱡᱩᱢᱤᱫ ᱛᱚ ᱵᱟᱝ ᱦᱩᱭᱩᱜ ᱠᱟᱱᱟ ᱥᱮ᱾ ᱟᱢᱟᱜ ᱩᱭᱦᱟᱹᱨ ᱛᱮᱫᱚ ᱪᱮᱫ ᱢᱮᱱᱟᱜᱼᱟ, ᱥᱟᱹᱨᱤ ᱫᱷᱚᱨᱚᱢ ᱥᱮ ᱥᱟᱨᱱᱟ ᱫᱷᱚᱨᱚᱢ? ᱤᱧ ᱫᱚ ᱥᱟᱹᱨᱤ ᱫᱷᱚᱨᱚᱢ ᱜᱮ᱾ ᱥᱟᱹᱨᱤ ᱫᱷᱚᱨᱚᱢ᱾ ᱥᱮ ᱦᱤᱱᱫᱩ ᱫᱷᱚᱨᱚᱢ? ᱵᱟᱝ, ᱥᱟᱹᱨᱤ ᱫᱷᱚᱨᱚᱢ᱾ ᱟᱵᱚ ᱥᱟᱱᱛᱟᱲᱟᱜ ᱫᱚ ᱥᱟᱹᱨᱤ ᱫᱷᱚᱨᱚᱢ᱾ ᱥᱟᱹᱨᱤ ᱫᱷᱚᱨᱚᱢ᱾ ᱡᱟᱦᱟᱸ ᱠᱟᱨᱟᱢ ᱜᱚᱢᱠᱮ ᱛᱟᱠᱚᱧ ᱟᱸᱡᱚᱢ ᱠᱟᱜᱼᱟ, ᱡᱟᱦᱟᱸ ᱠᱚ ᱞᱟᱹᱭ ᱦᱚᱪᱚᱭᱮᱫᱟ, ᱟᱵᱚ ᱫᱚ ᱥᱟᱹᱨᱤ ᱫᱷᱚᱨᱚᱢ᱾ ᱥᱟᱹᱨᱤ ᱫᱷᱚᱨᱚᱢ᱾ ᱦᱮᱸ᱾ ᱦᱮᱸ᱾ ᱟᱢ ᱦᱚᱸ ᱥᱟᱱᱛᱟᱲ ᱠᱟᱱ ᱜᱮᱭᱟᱢ ᱥᱮ? ᱛᱚ ᱥᱟᱹᱨᱤ ᱫᱷᱚᱨᱚᱢ, ᱥᱟᱨᱱᱟ ᱫᱷᱚᱨᱚᱢ ᱱᱚᱰᱮ ᱢᱮᱱ ᱦᱩᱭᱩᱜ ᱠᱟᱱᱟ᱾ ᱢᱮᱱᱠᱷᱟᱱ ᱡᱟᱦᱟᱸ ᱥᱟᱹᱨᱤ ᱫᱷᱚᱨᱚᱢ, ᱥᱟᱱᱟᱢ ᱱᱚᱣᱟ ᱟᱹᱛᱩ ᱨᱮᱱ ᱦᱚᱲ ᱫᱚ ᱥᱟᱹᱨᱤ ᱫᱷᱚᱨᱚᱢ ᱜᱮ ᱥᱮ? ᱵᱟᱝ᱾ ᱟᱨᱚ ᱪᱮᱫ ᱠᱚ ᱫᱷᱚᱨᱚᱢ? ᱟᱫᱚᱢ ᱠᱚᱫᱚ ᱠᱚ ᱢᱮᱱᱟ ᱫᱟ ᱥᱟᱨᱱᱟ ᱫᱷᱚᱨᱚᱢ᱾ ᱥᱟᱨᱱᱟ ᱫᱷᱚᱨᱚᱢ ᱟᱫᱚᱢ ᱠᱚ᱾ ᱟᱫᱚ ᱚᱱᱠᱟᱱ ᱠᱚ ᱩᱭᱦᱟᱹᱨ ᱦᱚᱲ ᱫᱚ ᱵᱟᱹᱧ ᱧᱮᱞ ᱧᱟᱢ ᱫᱚ ᱵᱟᱹᱧ ᱞᱟᱹᱭᱟᱢ ᱠᱮᱢᱟ᱾ ᱦᱮᱸ, ᱟᱞᱮ ᱫᱚ ᱱᱚᱰᱮ ᱫᱚ ᱱᱚᱜᱼᱚ ᱱᱚᱝᱠᱟ᱾ ᱚ, ᱵᱟᱭ ᱜᱟᱯᱟᱱᱟ ᱠᱟᱛᱷᱟ᱾ ᱦᱮᱸ, ᱦᱮᱸ᱾ ᱦᱮᱸ᱾ ᱚᱱᱟ ᱠᱩᱥᱤᱭᱟᱜ ᱚᱠᱚᱭ ᱦᱟᱱᱟᱭ ᱠᱩᱥᱤᱭᱟᱜᱼᱟ᱾ ᱟᱨᱦᱚᱸ ᱢᱤᱫᱴᱮᱡ ᱜᱚᱢᱠᱮ ᱦᱤᱡᱩᱜ ᱠᱟᱱᱟᱭ᱾ ᱜᱚᱢᱠᱮ, ᱟᱸᱡᱚᱢ ᱛᱟᱞᱟᱝ ᱢᱮ ᱫᱮᱞᱟ, ᱠᱟᱛᱷᱟ ᱢᱤᱫᱴᱮᱡ᱾ ᱢᱟᱥᱮ, ᱢᱟᱥᱮ᱾ ᱟᱢᱟᱜ ᱧᱩᱛᱩᱢ ᱫᱚ ᱦᱟᱸᱜ ᱪᱮᱫ? ᱤᱧᱟᱹᱜ ᱧᱩᱛᱩᱢ ᱫᱚ ᱚᱪᱤᱱᱛᱚ ᱢᱩᱨᱢᱩ᱾ ᱪᱮᱫ ᱧᱩᱛᱩᱢ? ᱚᱪᱤᱱᱛᱚ ᱢᱩᱨᱢᱩ᱾ ᱚᱪᱤᱱᱛᱚ ᱢᱩᱨᱢᱩ᱾ ᱪᱚᱞᱚ, ᱚᱪᱤᱱᱛᱚ ᱢᱩᱨᱢᱩ᱾ ᱟᱹᱛᱩ ᱚᱲᱟᱜ ᱫᱚ ᱦᱟᱸᱜ ᱱᱚᱰᱮ ᱜᱮ, ᱢᱤᱨᱤᱯᱟᱦᱟ? ᱦᱮᱸ, ᱱᱚᱰᱮ ᱜᱮ, ᱦᱮᱸ᱾ ᱛᱟᱦᱚᱞᱮ ᱟᱪᱪᱷᱟ, ᱟᱢ ᱴᱷᱮᱱ ᱢᱤᱫᱴᱮᱱ ᱠᱩᱠᱞᱤ ᱢᱮᱱᱟᱜᱼᱟ, ᱡᱟᱦᱟᱸ ᱱᱚᱣᱟ ᱵᱮᱝᱜᱚᱞ ᱨᱮᱫᱚ ᱥᱟᱹᱨᱤ ᱫᱷᱚᱨᱚᱢ ᱟᱨ ᱠᱤᱪᱷᱩ ᱥᱟᱨᱱᱟ ᱫᱷᱚᱨᱚᱢ, ᱵᱟᱨ ᱵᱷᱟᱜᱽ ᱨᱮ ᱦᱚᱲ ᱦᱮᱱᱟᱜ ᱠᱚᱣᱟ, ᱵᱟᱨ ᱦᱟᱹᱴᱤᱧ ᱨᱮ᱾ ᱛᱚ ᱟᱢ ᱫᱚ ᱚᱠᱟ ᱫᱷᱚᱨᱚᱢ ᱮᱢ ᱥᱟᱯᱳᱨᱴᱟ? ᱟᱨ ᱤᱧ ᱫᱚ ᱩᱱᱟᱹᱜ ᱠᱤᱪᱷᱩ ᱫᱚ ᱵᱟᱹᱧ ᱵᱟᱲᱟᱭᱟ ᱥᱮ, ᱟᱫᱚ ᱚᱱᱟ ᱫᱚ ᱤᱧ ᱫᱚ ᱵᱟᱹᱧ ᱢᱮᱱ ᱫᱟᱲᱮᱭᱟᱜ ᱠᱟᱱᱟ᱾ ᱥᱮ ᱦᱤᱱᱫᱩ ᱫᱷᱚᱨᱚᱢ? ᱟᱫᱚ ᱤᱧ ᱚᱱᱟ ᱦᱤᱱᱫᱩ ᱫᱷᱚᱨᱚᱢ, ᱥᱟᱹᱨᱤ ᱫᱷᱚᱨᱚᱢ, ᱚᱱᱟ ᱠᱚᱫᱚ ᱤᱧ ᱫᱚ ᱩᱱᱟᱹᱜ ᱠᱤᱪᱷᱩ ᱫᱚ ᱵᱟᱹᱧ ᱵᱟᱲᱟᱭᱟ ᱥᱮ ᱮᱠᱷᱚᱱ ᱫᱚ᱾ ᱛᱚ ᱚᱞ ᱯᱟᱲᱦᱟᱣ ᱠᱚᱫᱚ ᱛᱤᱱᱟᱹᱜ ᱜᱟᱱᱮᱢ ᱯᱟᱲᱦᱟᱣᱟ? ᱚᱞ ᱯᱟᱲᱦᱟᱣ ᱠᱚᱫᱚ ᱤᱧ ᱯᱟᱲᱦᱟᱣ ᱠᱟᱫᱟ ᱠᱚᱞᱮᱡᱽ ᱛᱟᱨᱯᱚᱨ᱾ ᱠᱚᱞᱮᱡᱽ, ᱢᱟᱱᱮ ᱤᱱᱴᱟᱨ? ᱦᱮᱸ᱾ ᱟᱪᱪᱷᱟ, ᱟᱪᱪᱷᱟ᱾ ᱛᱚ ᱟᱨᱦᱚᱸ ᱱᱚᱣᱟ ᱨᱮ ᱜᱚᱜᱚ ᱛᱟᱠᱚ ᱦᱮᱱᱟᱜ ᱠᱚᱣᱟ, ᱩᱱᱠᱩ ᱦᱚᱸ ᱵᱚᱱ ᱠᱩᱞᱤ ᱧᱚᱜ ᱠᱚᱣᱟ᱾ ᱵᱟᱭᱟ, ᱛᱟᱹᱣ ᱨᱮᱦᱚᱸ ᱥᱮ ᱵᱟᱝ, ᱡᱩᱫᱤ ᱵᱟᱝ ᱜᱮᱢ ᱪᱟᱞᱟᱜ ᱠᱟᱱᱟ, ᱛᱟᱹᱣ ᱨᱮᱦᱚᱸ ᱢᱤᱫ ᱫᱟᱲᱮᱭᱟᱜ ᱜᱮᱭᱟ ᱥᱮ᱾ ᱟᱵᱚ ᱪᱮᱫ ᱫᱷᱚᱨᱚᱢ ᱵᱚᱱ ᱢᱟᱱᱟᱣᱮᱫᱼᱟ ᱱᱚᱰᱮ? ᱟᱞᱮ ᱫᱚ ᱫᱷᱚᱨᱚᱢ ᱢᱚᱨᱚᱢ ᱢᱟᱱᱟᱣ ᱵᱟᱹᱱᱩᱜ ᱛᱟᱞᱮᱭᱟ᱾ ᱥᱮᱫᱟᱭ ᱠᱷᱚᱡ ᱥᱟᱹᱨᱤ ᱜᱮ᱾ ᱥᱮ ᱦᱮᱸ ᱛᱚ ᱵᱟᱠᱷᱟᱡ ᱪᱮᱫ, ᱥᱟᱹᱨᱤ ᱜᱮ᱾ ᱦᱟᱲᱟᱢ ᱦᱟᱲᱟᱢ ᱠᱚ ᱪᱟᱹᱞᱩ ᱟᱹᱜᱩᱭᱮᱫᱟ, ᱚᱱᱟ ᱜᱮᱞᱮ ᱪᱟᱹᱞᱩᱭᱟ᱾ ᱚᱱᱟᱜᱮ, ᱡᱟᱦᱟᱸ ᱫᱚ ᱟᱹᱛᱩ, ᱚᱱᱟ ᱜᱮ ᱪᱮᱫ ᱞᱮᱠᱟ ᱞᱮ ᱪᱟᱹᱞᱩᱭᱟ, ᱟᱨ ᱚᱱᱟ ᱜᱮᱞᱮ ᱪᱟᱹᱞᱩᱭᱟ᱾ ᱪᱮᱫ ᱦᱟᱱᱟ ᱱᱚᱣᱟ ᱫᱚ ᱥᱟᱹᱨᱤ ᱫᱚ ᱵᱟᱝ, ᱥᱟᱨᱱᱟ ᱫᱚ ᱵᱟᱝ, ᱤᱭᱟᱹ ᱞᱮ ᱯᱟᱸᱡᱟ ᱵᱟᱲᱟ ᱠᱚᱣᱟ᱾ ᱥᱮ ᱱᱚᱰᱮ ᱡᱟᱦᱟᱸ ᱠᱷᱨᱤᱥᱪᱟᱱ ᱡᱟᱦᱟᱸ ᱠᱚ ᱢᱮᱛᱟ ᱠᱚᱣᱟ, ᱩᱱᱠᱩ ᱠᱚᱦᱚᱸ ᱢᱟᱱᱟᱣ ᱦᱩᱭ ᱠᱟᱱᱟ ᱥᱮ ᱪᱮᱫ? ᱟᱞᱮ ᱫᱚ ᱩᱱᱠᱩ ᱠᱚᱫᱚ ᱵᱟᱱᱟᱣ ᱫᱚ ᱟᱞᱮ ᱛᱮᱫᱚ ᱵᱟᱞᱮ ᱵᱟᱱᱟᱣ ᱠᱟᱜ ᱠᱚᱣᱟ, ᱟᱠᱚ ᱱᱤᱡᱮ ᱱᱤᱡᱮ ᱠᱚ ᱵᱟᱱᱟᱣ ᱟᱠᱟᱱ ᱠᱷᱟᱡ ᱫᱚᱠᱚ ᱵᱟᱱᱟᱣ ᱟᱠᱟᱱ ᱜᱮᱭᱟ᱾ ᱦᱮᱸ᱾ ᱦᱮᱸ? ᱟᱠᱚ ᱱᱤᱡᱮ᱾ ᱢᱟᱱᱮ ᱚᱱᱠᱟᱱ ᱫᱷᱚᱨᱚᱢ ᱢᱟᱱᱟᱣ ᱠᱚᱦᱚᱸ ᱢᱮᱱᱟᱜ ᱠᱚᱣᱟ ᱥᱮ ᱵᱟᱝ ᱱᱚᱰᱮ? ᱢᱮᱱᱟᱜ ᱠᱚᱜᱮᱭᱟ, ᱟᱫᱚ ᱩᱱᱠᱩ ᱫᱚ ᱟᱞᱮ ᱥᱟᱞᱟᱜ ᱨᱚᱲ ᱨᱚᱯᱚᱲ ᱵᱟᱹᱱᱩᱜᱼᱟ᱾ ᱵᱟᱠᱚ ᱨᱚᱲᱟ᱾ ᱦᱮᱸ᱾ ᱡᱟᱦᱟᱸᱭ ᱢᱟᱱᱟᱣ ᱮᱫᱟ, ᱟᱫᱚ ᱡᱟᱦᱟᱸᱭ ᱩᱱᱤᱭᱟᱜ ᱛᱩᱞᱩᱡ ᱛᱮ ᱡᱟᱦᱟᱸᱭ ᱢᱟᱱᱟᱣ ᱮᱫᱟ, ᱩᱱᱤ ᱛᱩᱞᱩᱡ ᱛᱮ ᱵᱟᱞᱮ ᱛᱟᱲᱟᱢᱮᱫ ᱠᱷᱟᱡ ᱫᱚ ᱩᱱᱤ ᱫᱚ ᱟᱡ ᱢᱚᱛᱚᱡ ᱛᱮᱭ ᱤᱭᱟᱹᱭᱮᱫᱟ᱾ ᱟᱨ ᱟᱞᱮᱭᱟᱜ ᱡᱟᱦᱟᱸ ᱠᱟᱱᱟ, ᱦᱟᱯᱲᱟᱢ ᱵᱤᱫᱟᱹᱞ ᱠᱷᱚᱱᱟᱜ ᱚᱱᱟ, ᱟᱞᱮ ᱫᱚ ᱚᱱᱟ ᱜᱮ᱾ ᱚᱱᱟ ᱫᱚ ᱚᱱᱟ ᱜᱮᱞᱮ ᱪᱟᱹᱞᱩᱭᱟ, ᱚᱱᱟ ᱜᱮ ᱦᱮᱱᱟᱜ ᱛᱟᱞᱮᱭᱟ᱾ ᱡᱟᱦᱟᱸ ᱥᱮᱫᱟᱭ ᱦᱟᱯᱲᱟᱢ ᱠᱚ ᱢᱮᱱ ᱦᱩᱭᱩᱜ ᱠᱟᱱᱟ ᱡᱮ ᱟᱵᱚ ᱫᱚ ᱥᱮᱫᱟᱭ ᱦᱟᱯᱲᱟᱢ ᱠᱷᱚᱱ ᱵᱚᱱ ᱢᱟᱱᱟᱣᱮᱫᱼᱟ ᱫᱷᱚᱨᱚᱢ, ᱡᱟᱦᱟᱸ ᱫᱚ ᱯᱨᱟᱭ ᱱᱚᱰᱮ ᱧᱮᱞ ᱦᱩᱭᱱᱟ ᱟᱛᱳ ᱚᱲᱟᱜ ᱨᱮ ᱡᱟᱦᱟᱸᱭ ᱜᱮ ᱥᱟᱱᱛᱟᱲ ᱚᱲᱟᱜ ᱠᱟᱱᱟ, ᱢᱮᱱᱠᱷᱟᱱ ᱱᱚᱜᱼᱚ ᱱᱚᱝᱠᱟ ᱦᱤᱱᱫᱩ ᱥᱮ ᱫᱤᱠᱩ ᱨᱮᱱ ᱵᱚᱸᱜᱟ ᱵᱩᱨᱩ ᱵᱚᱱ ᱥᱟᱯᱲᱟᱣ ᱠᱚ ᱠᱟᱱᱟ, ᱩᱱᱤ ᱫᱚ ᱦᱟᱸᱜ ᱦᱟᱱᱩᱢᱟᱱ ᱠᱟᱱᱟᱭ᱾ ᱪᱮᱫ? ᱛᱟᱦᱞᱮ ᱡᱟᱦᱟᱸ ᱱᱚᱣᱟ ᱫᱷᱚᱨᱚᱢ ᱨᱮᱭᱟᱜ ᱪᱟᱨᱪᱟ ᱦᱩᱭᱩᱜ ᱠᱟᱱᱟ, ᱟᱫᱚ ᱫᱷᱚᱨᱚᱢ ᱨᱮᱭᱟᱜ ᱡᱚᱠᱷᱚᱱ ᱱᱚᱰᱮ ᱠᱟᱛᱷᱟ ᱨᱟᱠᱟᱵᱚᱜ ᱠᱟᱱᱟ, ᱢᱮᱱᱠᱷᱟᱱ ᱥᱟᱱᱟᱢ ᱠᱚ ᱥᱯᱚᱥᱴ ᱵᱟᱠᱚ ᱞᱟᱹᱭᱮᱫ ᱛᱟᱵᱚᱱᱟ᱾ ᱥᱟᱹᱨᱤ ᱫᱷᱚᱨᱚᱢ ᱵᱚᱱ ᱢᱟᱱᱟᱣᱮᱫᱼᱟ ᱥᱮ ᱥᱟᱨᱱᱟ ᱫᱷᱚᱨᱚᱢ ᱵᱚᱱ ᱢᱟᱱᱟᱣᱮᱫᱼᱟ ᱥᱮ ᱦᱤᱱᱫᱩ ᱫᱷᱚᱨᱚᱢ ᱵᱚᱱ ᱢᱟᱱᱟᱣᱮᱫᱼᱟ, ᱢᱮᱱᱠᱷᱟᱱ ᱯᱨᱟᱭᱟ ᱚᱲᱟᱜ ᱨᱮ ᱧᱮᱞᱚᱜᱚᱜ ᱠᱟᱱᱟ ᱦᱤᱱᱫᱩ ᱫᱮᱵᱤ ᱫᱮᱵᱛᱟ ᱨᱮᱭᱟᱜ ᱯᱷᱳᱴᱳ ᱵᱷᱤᱛ ᱠᱚᱨᱮ ᱠᱚ ᱪᱤᱯᱠᱟᱹᱣ ᱟᱠᱟᱫᱼᱟ᱾ ᱟᱫᱚ ᱱᱤᱝᱠᱟ ᱫᱤᱠᱩ ᱠᱚᱣᱟᱜ ᱵᱚᱸᱜᱟ ᱟᱵᱚᱣᱟᱜ ᱚᱲᱟᱜ ᱥᱮ ᱵᱷᱤᱛ ᱠᱚᱨᱮ, ᱠᱟᱸᱛ ᱠᱚᱨᱮ ᱵᱚᱱ ᱪᱤᱯᱠᱟᱹᱣ ᱠᱟᱜᱼᱟ, ᱞᱟᱴᱷᱟ ᱠᱟᱜᱼᱟ ᱵᱚᱱ᱾ ᱢᱮᱱᱠᱷᱟᱱ ᱧᱮᱞ ᱛᱮᱜᱮ ᱦᱚᱲ ᱠᱚ ᱢᱮᱱᱟ, ᱱᱩᱠᱩ ᱫᱚ ᱦᱤᱱᱫᱩ ᱫᱷᱚᱨᱚᱢ ᱨᱮᱱ ᱢᱟᱱᱟᱣᱟᱱᱤᱡ ᱦᱚᱲ ᱠᱟᱱᱟ ᱠᱚ᱾ ᱟᱨ ᱡᱩᱫᱤ ᱟᱵᱚ ᱚᱱᱟ ᱟᱭᱰᱮᱱᱴᱤᱴᱤ ᱟᱵᱚᱣᱟᱜ ᱵᱚᱱ ᱫᱚᱦᱚᱭᱟ, ᱢᱮᱱᱠᱷᱟᱱ ᱫᱚ ᱪᱤᱠᱟᱹ ᱛᱮᱵᱚᱱ ᱵᱟᱲᱟᱭᱚᱜᱼᱟ ᱡᱮ ᱟᱵᱚ ᱫᱚ ᱡᱩᱫᱟᱹ ᱛᱮ ᱢᱤᱫᱴᱮᱡ ᱫᱷᱚᱨᱚᱢ ᱨᱮᱭᱟᱜ ᱠᱚᱞᱚᱢ ᱠᱳᱰ ᱵᱚᱱ ᱠᱷᱚᱡᱽ ᱠᱟᱱᱟ ᱢᱮᱱᱛᱮ? ᱟᱨ ᱟᱵᱚᱣᱟᱜ ᱡᱚᱱᱜᱚᱱᱟ ᱨᱮ ᱟᱵᱚᱣᱟᱜ ᱮᱴᱟᱜ ᱟᱭᱰᱮᱱᱴᱤᱴᱤ ᱪᱤᱠᱟᱹᱛᱮ ᱵᱚᱱ ᱧᱟᱢᱟ? ᱢᱟ ᱮᱱᱠᱷᱟᱱ ᱟᱯᱮ ᱪᱮᱫ ᱠᱚᱯᱮ ᱩᱭᱦᱟᱹᱨᱮᱜᱼᱟ? ᱟᱹᱨᱥᱤ ᱟᱦᱞᱟ ᱤᱭᱩᱴᱩᱵᱽ ᱪᱮᱱᱮᱞ ᱨᱮᱭᱟᱜ ᱠᱚᱢᱮᱱᱴ ᱵᱚᱠᱥ ᱨᱮ ᱟᱯᱮᱭᱟᱜ ᱟᱯᱟᱱ ᱟᱹᱯᱤᱱ ᱨᱟᱭ ᱠᱚᱢᱮᱱᱴ ᱛᱮ ᱞᱟᱹᱭ ᱛᱟᱵᱚᱱ ᱯᱮ᱾ ᱟᱨ ᱚᱱᱠᱟᱜᱮ ᱟᱹᱨᱥᱤ ᱟᱦᱞᱟ ᱤᱭᱩᱴᱩᱵᱽ ᱪᱮᱱᱮᱞ ᱡᱟᱦᱟᱸ ᱛᱤᱱᱟᱹᱜ ᱯᱮ ᱥᱟᱯᱳᱨᱴ ᱟᱹᱜᱩ ᱟᱠᱟᱫ, ᱩᱱᱠᱩ ᱫᱚ ᱤᱧ ᱯᱟᱦᱴᱟ ᱥᱮᱫ ᱠᱷᱚᱱ ᱥᱟᱱᱟᱢ ᱜᱮ ᱢᱟᱱᱚᱛ ᱡᱚᱦᱟᱨ᱾